ᱡᱚᱦᱟᱨ ᱜᱮ, ᱤᱧ ᱫᱚ ᱢᱟᱞᱚᱛᱤ ᱢᱟᱱᱰᱤ ᱥᱚᱨᱮᱱ ᱠᱟᱹᱱᱟᱹᱧ᱾ ᱟᱨ ᱤᱧ ᱫᱚ ᱟᱭᱳ ᱟᱲᱟᱝ ᱜᱷᱟᱨᱚᱸᱡᱽ ᱨᱤᱱᱤᱡ ᱢᱤᱫ ᱥᱚᱦᱮᱫ ᱠᱟᱹᱱᱟᱹᱧ᱾ ᱟᱨ ᱦᱟᱹᱛᱤ ᱞᱮᱠᱟᱱ ᱥᱚᱦᱨᱟᱭ ᱢᱟ ᱯᱟᱨᱚᱢᱮᱱ ᱛᱟᱵᱚᱱᱟ, ᱡᱚᱢ ᱧᱩ, ᱯᱤᱴᱷᱟᱹ ᱞᱮᱴᱚ, ᱦᱮᱸ, ᱮᱱᱮᱡ ᱥᱮᱨᱮᱧ, ᱚᱱᱟ ᱠᱚᱛᱮ ᱜᱮᱵᱚ ᱯᱟᱨᱚᱢ ᱤᱫᱤ ᱠᱮᱫᱟ᱾ ᱟᱫᱚ ᱟᱹᱰᱤ ᱫᱤᱱ ᱪᱟᱞᱟᱣ ᱫᱤᱱ ᱠᱚᱦᱚᱸ ᱯᱟᱨᱚᱢ ᱪᱟᱵᱟᱭᱮᱱᱟ᱾ ᱟᱫᱚ ᱵᱟᱹᱫᱽ ᱠᱟᱹᱢᱤ ᱦᱟᱸᱜ ᱢᱮᱱᱟᱜ ᱜᱮᱭᱟ ᱱᱮᱛᱟᱨ ᱫᱚ᱾ ᱟᱫᱚ ᱦᱳᱲᱳ ᱠᱚᱦᱚᱸ ᱵᱮᱞᱮᱜ ᱠᱟᱱᱟ, ᱦᱳᱲᱳ ᱤᱨ ᱠᱚ ᱪᱟᱞᱟᱣ ᱦᱩᱭᱩᱜᱼᱟ᱾ ᱟᱨ ᱦᱚᱸᱜᱼᱚᱭ ᱟᱹᱞᱤᱧ ᱞᱤᱧ ᱪᱟᱞᱟᱜᱼᱟ, ᱟᱨ ᱢᱤᱫᱴᱟᱝ ᱢᱟᱹᱭ ᱢᱮᱱᱟᱭ ᱛᱟᱞᱮᱭᱟ, ᱢᱟᱹᱭ ᱦᱚᱸ ᱦᱟᱸᱜ ᱮ ᱪᱟᱞᱟᱜᱼᱟᱭ᱾ ᱟᱫᱚ ᱢᱟ ᱪᱟᱞᱟᱜ ᱟᱹᱞᱤᱧ, ᱟᱨ ᱚᱠᱟᱭᱮᱱ ᱛᱟᱞᱮᱭᱟᱭ ᱢᱟᱹᱭ ᱦᱚᱸ ᱦᱟᱸᱜ᱾ ᱮ ᱢᱟᱹᱭ! ᱦᱮᱸ, ᱫᱮᱞᱟ, ᱪᱤᱠᱟᱹᱭᱮᱫᱟᱢ? ᱵᱚᱞᱚ ᱟᱠᱟᱱᱟᱢ, ᱥᱤᱛᱩᱝ ᱮᱫᱟᱭ ᱥᱮ ᱦᱟᱸᱜ? ᱫᱮᱞᱟ, ᱫᱮᱞᱟ, ᱪᱷᱟᱛᱟ ᱥᱟᱵ ᱢᱮ, ᱪᱷᱟᱛᱟ᱾ ᱪᱷᱟᱛᱟ ᱠᱚᱦᱚᱸ ᱞᱟᱝ ᱤᱫᱤ ᱠᱟᱜᱼᱟ, ᱪᱮᱫ ᱞᱮᱠᱟ ᱥᱤᱛᱩᱝ᱾ ᱫᱟᱜ ᱠᱚ, ᱪᱷᱟᱛᱟ ᱠᱚ ᱵᱟᱢ ᱤᱫᱤ ᱞᱮᱠᱷᱟᱱ᱾ ᱪᱚᱞᱚ, ᱪᱚᱞᱚ᱾ ᱵᱟᱹᱫᱽ ᱞᱮ ᱥᱮᱴᱮᱨᱮᱱᱟ ᱟᱞᱮᱭᱟᱜ᱾ ᱫᱮᱞᱟ ᱢᱟᱹᱭ, ᱫᱮᱞᱟ᱾ ᱚᱱᱮ ᱠᱚ ᱧᱮᱞᱚᱜ ᱠᱟᱱᱟ, ᱩᱱᱤ ᱢᱤᱫᱴᱟᱝ ᱢᱟᱹᱭ ᱜᱤᱫᱽᱨᱟᱹ ᱱᱟᱥᱮ ᱤᱨᱮᱫᱟᱭ ᱥᱮ ᱪᱮᱫ? ᱮ ᱢᱟᱹᱭ, ᱜᱷᱟᱥᱮᱢ ᱤᱨᱚᱜ ᱠᱟᱱᱟ? ᱦᱳᱭ᱾ ᱚ, ᱦᱚᱸᱜᱼᱚᱭ ᱛᱟᱞᱮ ᱦᱳᱲᱳ ᱵᱟᱹᱫᱽ, ᱟᱹᱣᱨᱤ ᱜᱟᱱᱚᱜᱼᱟ ᱨᱮ᱾ ᱱᱚᱣᱟ ᱫᱚ ᱤᱭᱟᱹ, ᱜᱟᱯᱟ ᱢᱮᱭᱟᱝ ᱥᱮᱫ ᱠᱷᱟᱱ ᱫᱚ ᱦᱩᱭᱩᱜᱼᱟ᱾ ᱤᱭᱟᱹ ᱫᱟᱨᱮ ᱜᱟᱪᱷ, ᱚᱱᱟ ᱤᱭᱟᱹ ᱠᱚ, ᱦᱳᱲᱳ ᱫᱟᱨᱮ ᱠᱚ ᱦᱟᱹᱞᱤ ᱦᱟᱹᱞᱤ ᱜᱮ ᱫᱚ ᱵᱟᱝ ᱜᱟᱱ ᱠᱟᱱᱟ᱾ ᱚᱱᱟ ᱠᱚᱫᱚ ᱜᱟᱱ ᱧᱚᱜ ᱠᱟᱱᱟ, ᱚᱱᱟ ᱠᱚᱫᱚ ᱦᱟᱸᱜ ᱢᱤᱫ ᱥᱟᱝ ᱛᱮᱜᱮᱞᱮ ᱤᱨᱟ ᱛᱚ, ᱟᱫᱚ ᱚᱱᱟᱛᱮ ᱱᱚᱣᱟ ᱫᱚ ᱵᱟᱞᱮ ᱤᱨ ᱮᱫᱟ, ᱢᱮᱭᱟᱝ ᱥᱮᱫ ᱤᱨ ᱠᱟᱜ ᱦᱩᱭᱩᱜᱼᱟ᱾ ᱟᱨ ᱱᱚᱣᱟ ᱫᱚ ᱦᱩᱭᱩᱜ ᱠᱟᱱᱟ ᱢᱚᱛᱤᱵᱟᱥ ᱦᱳᱲᱳ᱾ ᱱᱚᱣᱟ ᱦᱳᱲᱳ ᱟᱹᱰᱤ ᱪᱮᱦᱨᱟ ᱥᱚ ᱠᱟᱱᱟ, ᱟᱨ ᱱᱚᱣᱟ ᱦᱳᱲᱳ ᱫᱟᱢ ᱦᱚᱸ ᱫᱟᱢ ᱜᱮᱭᱟ᱾ ᱱᱚᱣᱟ ᱦᱳᱲᱳ ᱥᱚᱸᱫᱷᱟᱲ ᱜᱮ ᱥᱚ ᱠᱟᱱ ᱫᱚ᱾ ᱫᱮᱱ ᱢᱟᱹᱭ, ᱱᱚᱛᱮ ᱛᱟᱢ᱾ ᱱᱟᱜᱼᱟᱭ ᱦᱳᱲᱳ ᱜᱮᱞᱮ ᱫᱚ᱾ ᱱᱚᱣᱟ ᱨᱮᱱᱟᱜ ᱯᱤᱴᱷᱟᱹ ᱠᱚ, ᱰᱩᱸᱵᱩᱜ ᱠᱚ, ᱪᱮᱦᱨᱟ ᱥᱟᱺᱦᱤᱡ ᱦᱮᱲᱮᱢ ᱜᱮ ᱵᱩᱡᱷᱟᱹᱜᱼᱟ, ᱥᱚᱸᱫᱷᱟᱲ ᱦᱚᱸ ᱥᱚᱸᱫᱷᱟᱲ ᱥᱚᱣᱟ᱾ ᱟᱨᱦᱚᱸ ᱦᱟᱱᱮ ᱦᱟᱱᱛᱮ ᱨᱮ ᱚᱱᱮ ᱚᱱᱟ ᱠᱚᱨᱮ, ᱱᱚᱣᱟ ᱥᱩᱨ ᱥᱩᱯᱩᱨ ᱫᱚ ᱟᱞᱮᱭᱟᱜ ᱠᱚᱜᱮ ᱠᱟᱱᱟ᱾ ᱟᱨᱦᱚᱸ ᱢᱮᱱᱟᱜ ᱛᱟᱞᱮᱭᱟ ᱦᱟᱸᱜ᱾ ᱟᱨ ᱱᱚᱣᱟ ᱦᱳᱲᱳ ᱫᱟᱢ ᱦᱚᱸ ᱫᱟᱢ ᱜᱮᱭᱟ ᱵᱟᱡᱟᱨ ᱠᱚᱨᱮ ᱟᱹᱠᱷᱨᱤᱧ᱾ ᱱᱚᱣᱟ ᱦᱳᱲᱳ ᱫᱟᱢ ᱛᱮᱜᱮ ᱴᱟᱠᱟ ᱯᱩᱭᱥᱟᱹ ᱦᱩᱭ ᱦᱚᱸ ᱦᱩᱭᱩᱜᱼᱟ᱾ ᱥᱚᱝᱥᱟᱨ ᱠᱚᱦᱚᱸ ᱪᱟᱞᱟᱜᱼᱟ, ᱚᱞᱚᱜ ᱯᱟᱲᱦᱟᱜ ᱠᱚᱦᱚᱸ ᱦᱩᱭᱩᱜᱼᱟ᱾ ᱟᱨ ᱩᱱᱤ ᱢᱤᱫᱴᱟᱝ ᱢᱟᱹᱭ, ᱩᱱᱤ ᱦᱟᱱᱛᱮ ᱜᱷᱟᱥᱮ ᱤᱨ ᱮᱫᱟ᱾ ᱟᱨ ᱟᱯᱱᱟᱨᱟᱜ ᱵᱟᱹᱫᱽ ᱵᱟᱢ ᱨᱚᱦᱚᱭᱟ, ᱵᱟᱢ ᱛᱩᱫᱟ, ᱛᱟᱦᱚᱞᱮ ᱪᱤᱠᱟᱹᱛᱮ ᱚᱱᱟ ᱵᱟᱹᱫᱽ ᱵᱟᱹᱭᱦᱟᱹᱲ ᱠᱚᱫᱚ ᱪᱤᱠᱟᱹ ᱪᱟᱵᱟᱜ ᱛᱟᱵᱚᱱᱟ? ᱟᱨ ᱟᱞᱮᱭᱤᱡ ᱩᱱᱤ ᱢᱟᱹᱭ ᱡᱟᱦᱟᱸᱭ ᱦᱮᱡ ᱮᱱᱟᱭ, ᱩᱱᱤ ᱦᱚᱸ ᱯᱟᱲᱦᱟᱜ ᱠᱟᱱᱟᱭ, ᱯᱟᱲᱦᱟᱣ ᱦᱚᱸ, ᱟᱨ ᱱᱚᱛᱮ ᱠᱟᱹᱢᱤ ᱦᱚᱸ ᱠᱟᱹᱢᱤ ᱠᱟᱱᱟᱭ᱾ ᱚᱞ ᱯᱟᱲᱦᱟᱣ ᱥᱟᱝ ᱥᱟᱝᱛᱮ ᱵᱟᱢ ᱠᱟᱹᱢᱤᱭᱟ, ᱟᱨ ᱢᱚᱱᱮ ᱛᱟᱦᱮᱱ ᱛᱟᱢ ᱠᱷᱟᱱ ᱢᱟ ᱦᱟᱸᱜ ᱠᱟᱹᱢᱤ ᱨᱮᱦᱚᱸᱢ ᱟᱢ ᱫᱚ ᱚᱞᱚᱜ ᱯᱟᱲᱦᱟᱜ ᱫᱚ ᱵᱟᱢ ᱦᱤᱲᱤᱧᱟ᱾ ᱚᱞᱚᱜ ᱯᱟᱲᱦᱟᱜ ᱮᱢ ᱚᱞᱚᱜ ᱯᱟᱲᱦᱟᱜᱼᱟ, ᱠᱟᱹᱢᱤ ᱦᱚᱸᱢ ᱠᱟᱹᱢᱤᱭᱟ᱾ ᱟᱨ ᱩᱱᱤ ᱢᱤᱫᱴᱟᱝ ᱢᱟᱹᱭ ᱛᱟᱞᱮ ᱱᱚᱛᱮᱱᱤᱡ ᱜᱮ, ᱥᱩᱨ ᱥᱩᱯᱩᱨ ᱥᱮᱫ ᱨᱤᱱᱤᱡ ᱜᱮ᱾ ᱠᱩᱞᱤᱭᱮᱢ ᱪᱮᱫ ᱛᱟᱢ ᱧᱩᱛᱩᱢ? ᱩᱱᱠᱩ ᱠᱟᱹᱢᱤ ᱠᱚᱠᱚ ᱪᱟᱞᱟᱣ ᱞᱮᱱ ᱛᱟᱦᱮᱸᱫ, ᱨᱩᱣᱟᱹᱲ ᱠᱟᱱᱟ ᱠᱚ ᱵᱟᱹᱫᱽ ᱠᱷᱚᱱ᱾ ᱚᱠᱟ ᱥᱮᱫ ᱨᱮᱯᱮ ᱤᱨ ᱠᱮᱫᱟ ᱜᱳ? ᱚ᱾ ᱦᱮᱸ ᱢᱟᱹᱭ, ᱜᱷᱟᱥᱮᱢ ᱤᱨ ᱮᱫᱟ? ᱦᱳᱭ᱾ ᱚ, ᱛᱤᱨᱮᱢ ᱦᱮᱡ ᱠᱟᱱᱟ? ᱠᱤᱪᱷᱩ ᱠᱷᱚᱱ ᱢᱟᱲᱟᱝ ᱜᱮ᱾ ᱠᱤᱪᱷᱩ ᱠᱷᱚᱱ ᱢᱟᱲᱟᱝ? ᱦᱳᱭ᱾ ᱚ, ᱟᱨ ᱪᱮᱫ ᱛᱟᱢ ᱧᱩᱛᱩᱢ? ᱥᱚᱝᱜᱤᱛᱟ ᱢᱟᱱᱰᱤ᱾ ᱛᱟᱦᱞᱮ ᱦᱚᱸᱜᱼᱚᱭ ᱦᱳᱲᱳ ᱠᱚᱫᱚ ᱵᱟᱝ ᱵᱮᱞᱮ ᱟᱠᱟᱱ ᱛᱟᱞᱮᱭᱟ ᱵᱮᱞᱮ ᱫᱚ, ᱟᱨ ᱜᱟᱯᱟ ᱢᱮᱭᱟᱝ ᱥᱮᱫ ᱤᱨ ᱜᱟᱱᱚᱜᱼᱟ, ᱦᱳᱲᱳ ᱫᱟᱨᱮ ᱠᱚ ᱠᱟᱹᱡ ᱦᱟᱹᱞᱤ ᱧᱚᱜ ᱜᱮᱭᱟ᱾ ᱟᱨ ᱦᱚᱸᱜᱼᱚ ᱱᱚᱣᱟᱴᱟᱜ ᱛᱟᱞᱮ, ᱚᱱᱟ ᱦᱚᱸ ᱛᱟᱞᱮ, ᱚᱱᱟ ᱦᱚᱸ ᱟᱫᱚ ᱢᱤᱫ ᱥᱟᱶ ᱛᱮᱞᱮ ᱤᱨᱟ, ᱚᱱᱟ ᱠᱚᱫᱚ ᱠᱟᱹᱡ ᱜᱟᱱ ᱦᱮᱡ ᱠᱟᱱᱟ᱾ ᱟᱨ ᱱᱚᱣᱟ ᱫᱚ ᱟᱹᱣᱨᱤ ᱜᱟᱱᱚᱜᱼᱟ, ᱟᱫᱚ ᱜᱟᱯᱟ ᱢᱮᱭᱟᱝ ᱥᱮᱫ ᱤᱨ ᱦᱩᱭᱩᱜᱼᱟ᱾ ᱟᱨ ᱦᱚᱸᱜᱼᱚᱭ ᱱᱚᱣᱟ ᱫᱚ ᱢᱚᱛᱤᱵᱟᱥ ᱦᱳᱲᱳ ᱛᱟᱞᱮ, ᱦᱟᱯᱮ ᱫᱮᱠᱷᱟᱣ ᱟᱯᱮ ᱠᱟᱱᱟ᱾ ᱦᱟᱯᱮ᱾ ᱧᱮᱞ ᱧᱟᱢ ᱮᱫᱟ ᱯᱮ ᱥᱮ ᱵᱟᱝ? ᱱᱚᱣᱟ ᱦᱳᱲᱳ ᱫᱚ ᱟᱹᱰᱤ ᱪᱮᱦᱨᱟᱱᱟ, ᱱᱚᱣᱟ ᱟᱹᱠᱷᱨᱤᱧ ᱛᱮᱦᱚᱸ ᱫᱟᱢ ᱦᱚᱸ ᱫᱟᱢ ᱜᱮᱭᱟ, ᱡᱚᱢ ᱦᱚᱸ ᱡᱩᱛ ᱜᱮᱭᱟ᱾ ᱟᱨ ᱱᱚᱣᱟ ᱦᱳᱲᱳ ᱠᱚ ᱟᱹᱠᱷᱨᱤᱧ ᱠᱟᱛᱮ ᱴᱟᱠᱟ ᱯᱩᱭᱥᱟᱹ ᱢᱟ ᱦᱩᱭᱩᱜ ᱛᱟᱵᱚᱱ ᱜᱮᱭᱟ᱾ ᱥᱚᱨᱠᱟᱨ ᱫᱚ ᱪᱟᱣᱞᱮᱭ ᱮᱢᱟᱵᱚᱱ ᱠᱟᱱ ᱛᱟᱦᱮᱸᱫ, ᱚᱱᱟ ᱢᱟ ᱵᱚᱱᱫᱚᱜ ᱠᱟᱱᱟ᱾ ᱟᱨ ᱠᱷᱮᱛ ᱨᱮᱦᱚᱸ ᱱᱤᱡᱮ ᱟᱯᱱᱟᱨᱟᱜ ᱠᱷᱮᱛ ᱵᱟᱢ ᱨᱚᱦᱚᱭᱟ, ᱵᱟᱢ ᱪᱤᱠᱟᱹᱭᱟ, ᱚᱱᱟ ᱫᱚ ᱪᱮᱫ ᱞᱮᱠᱟ? ᱱᱤᱡᱮ ᱛᱮᱱᱟᱜ ᱪᱟᱥ ᱱᱤᱡᱮ ᱛᱮᱜᱮ ᱠᱚᱨᱟᱣ ᱢᱮ᱾ ᱟᱨ ᱱᱚᱣᱟ ᱦᱳᱲᱳ ᱟᱹᱠᱷᱨᱤᱧ ᱨᱮ ᱴᱟᱠᱟ ᱯᱚᱭᱥᱟ ᱡᱟᱦᱟᱸ ᱦᱩᱭᱩᱜᱼᱟ, ᱚᱱᱟ ᱛᱮᱜᱮ ᱚᱞᱚᱜ ᱯᱟᱲᱦᱟᱜ ᱠᱚ, ᱮᱢᱟᱱ ᱠᱚ, ᱥᱚᱝᱥᱟᱨ ᱨᱮᱱᱟᱜ ᱡᱟᱦᱟᱱ ᱠᱟᱹᱢᱤ ᱠᱚ ᱡᱷᱚᱛᱚᱢᱟᱜ ᱜᱮ ᱦᱩᱭᱩᱜᱼᱟ, ᱦᱮᱸ ᱵᱟᱝ? ᱟᱫᱚ ᱡᱷᱚᱛᱚ ᱜᱮ ᱚᱲᱟᱜ ᱠᱚᱨᱮ ᱦᱚᱸ ᱵᱟᱲᱜᱮ ᱡᱷᱟᱲᱜᱮ ᱨᱮ ᱦᱟᱱᱟ ᱱᱚᱣᱟ ᱨᱚᱦᱚᱭ, ᱵᱟᱹᱫᱽ ᱨᱮᱱᱟᱜ ᱦᱚᱸ ᱪᱟᱥ, ᱚᱱᱟ ᱠᱚᱫᱚ ᱠᱚᱨᱟᱣ ᱜᱮ ᱞᱟᱹᱠᱛᱤ ᱠᱟᱱᱟ᱾ ᱟᱨ ᱟᱞᱮᱭᱤᱡ ᱢᱤᱫᱴᱟᱝ ᱢᱟᱹᱭ ᱢᱮᱱᱟᱭᱟ, ᱩᱱᱤ ᱡᱟᱦᱟᱸᱭ ᱤᱧ ᱥᱚᱸᱜᱮ ᱠᱟᱫᱮ, ᱩᱱᱤ ᱢᱟᱹᱭ ᱫᱚ ᱚᱞᱚᱜ ᱦᱚᱸ ᱚᱞᱚᱜ ᱠᱟᱱ ᱛᱟᱞᱮᱭᱟᱭ, ᱟᱨ ᱱᱚᱝᱠᱟ ᱪᱟᱥ ᱠᱟᱹᱢᱤ ᱡᱚᱦᱚᱜ ᱫᱚ ᱚᱲᱟᱜ ᱮ ᱦᱤᱡᱩᱜ ᱟᱭ, ᱠᱟᱹᱢᱤ ᱵᱟᱲᱟᱭᱟᱭ᱾ ᱟᱫᱚ ᱚᱞᱚᱜ ᱯᱟᱲᱦᱟᱜ ᱥᱟᱶ ᱛᱮᱦᱚᱸ ᱠᱟᱹᱢᱤ ᱠᱚᱫᱚ ᱜᱟᱱᱚᱜ ᱜᱮᱭᱟ, ᱟᱨ ᱠᱟᱹᱢᱤ ᱠᱚ ᱵᱟᱝ ᱵᱚ ᱥᱮᱬᱟ ᱞᱮᱠᱷᱟᱱ ᱟᱵᱚᱣᱟᱜ ᱪᱟᱥ ᱠᱟᱹᱢᱤ, ᱵᱟᱹᱫᱽ ᱠᱟᱹᱢᱤ ᱥᱟᱱᱟᱢᱟᱜ ᱜᱮᱵᱚ ᱟᱫ ᱪᱟᱵᱟᱭ ᱫᱚ᱾ ᱚᱱᱛᱮ, ᱮ ᱢᱟᱹᱭ, ᱚᱱᱛᱮ ᱫᱮᱠᱷᱟᱣ ᱢᱮ᱾ ᱦᱟᱱᱮ ᱦᱟᱱᱛᱮ ᱚᱱᱟ ᱠᱚᱦᱚᱸ ᱛᱟᱞᱮ, ᱚᱱᱮ ᱠᱚ ᱟᱨᱦᱚᱸ ᱢᱮᱱᱟᱜᱼᱟ, ᱚᱱᱟ ᱫᱚ ᱥᱟᱺᱜᱤᱧ ᱥᱮᱫ᱾ ᱟᱨᱚ ᱡᱟᱦᱟᱸ ᱛᱤᱥ ᱞᱮ ᱪᱟᱞᱟᱣ ᱞᱮᱱᱠᱷᱟᱱ ᱦᱟᱸᱜ ᱫᱮᱠᱷᱟᱣ ᱟᱯᱮ ᱦᱩᱭᱩᱜᱼᱟ᱾ ᱵᱟᱨᱭᱟ ᱜᱟᱱ ᱜᱷᱟᱥ ᱠᱚ ᱤᱨ ᱤᱫᱤ ᱦᱩᱭᱩᱜᱼᱟ᱾ ᱱᱮ, ᱱᱚᱣᱟ ᱥᱟᱵ ᱠᱟᱜ ᱢᱮ, ᱤᱫᱤ ᱠᱟᱜᱼᱟ ᱵᱚ᱾ ᱫᱚᱢᱮ ᱜᱷᱟᱥ ᱞᱟᱴᱟ, ᱜᱷᱟᱥ ᱫᱚ ᱪᱤᱠᱟᱹᱛᱮᱢ ᱤᱨᱟ? ᱦᱳᱲᱳ ᱜᱮᱞᱮ ᱦᱚᱸ ᱵᱷᱟᱜᱮ ᱜᱮ ᱜᱮᱞᱮ ᱟᱠᱟᱱᱟ, ᱥᱮᱨᱢᱟ ᱫᱟᱜ ᱵᱷᱟᱜᱮ ᱜᱮᱭ ᱡᱟᱹᱲᱤ ᱠᱟᱫᱟ᱾ ᱦᱮᱸ, ᱫᱟᱜ ᱯᱩᱨᱟᱹᱣ ᱠᱟᱫᱟᱭ, ᱜᱮᱞᱮ ᱦᱚᱸ ᱵᱷᱟᱜᱮ ᱜᱮ ᱜᱮᱞᱮ ᱟᱠᱟᱱ ᱛᱟᱞᱮᱭᱟ᱾ ᱱᱚᱛᱮ ᱫᱚ ᱫᱚᱢᱮ ᱞᱟᱴᱟ ᱟᱠᱟᱱ ᱫᱚ᱾ ᱱᱚᱜᱼᱚᱭ ᱱᱚᱣᱟ ᱠᱚ ᱤᱨ ᱠᱚ ᱜᱟᱱ ᱠᱟᱱ ᱛᱟᱠᱚᱣᱟ, ᱚᱠᱚᱭᱟᱜ ᱠᱚᱪᱚ ᱠᱟᱱᱟ ᱵᱟᱝ ᱠᱚ ᱤᱨ ᱮᱫᱟ᱾ ᱵᱟᱝ ᱠᱚ ᱤᱨ ᱮᱫᱟ᱾ ᱱᱚᱜᱼᱚᱭ ᱱᱚᱣᱟᱴᱟᱜ ᱠᱷᱮᱛ ᱦᱚᱸ ᱟᱞᱮᱭᱟᱜ ᱜᱮ᱾ ᱱᱚᱜᱼᱚᱭ ᱪᱮᱫ ᱞᱮᱠᱟ ᱜᱮᱞᱮ ᱠᱟᱱ ᱫᱚ, ᱨᱟᱹᱥᱠᱟᱹ ᱜᱮ᱾ ᱱᱚᱜᱼᱚᱭ ᱟᱹᱰᱤ ᱡᱩᱛ ᱧᱮᱞᱚᱜ ᱠᱟᱱ ᱫᱚ᱾ ᱱᱮᱥ ᱫᱚ ᱵᱷᱟᱜᱮ ᱜᱮ ᱦᱟᱸᱜ ᱦᱩᱭᱩᱜᱼᱟ᱾ ᱦᱟᱱᱮ ᱦᱟᱱᱛᱮ, ᱦᱟᱱᱮ ᱱᱚᱣᱟ ᱪᱮᱛᱟᱱ ᱚᱱᱟᱴᱟᱜ ᱠᱟᱱᱟ, ᱚᱱᱟ ᱫᱷᱟᱨᱮ ᱟᱨᱦᱚᱸ ᱢᱮᱱᱟᱜᱼᱟ, ᱟᱨᱦᱚᱸ ᱢᱮᱱᱟᱜᱼᱟ ᱥᱟᱺᱜᱤᱧ ᱠᱚᱨᱮ ᱦᱚᱸ᱾ ᱟᱫᱚ ᱥᱟᱺᱜᱤᱧ ᱥᱮᱫ ᱫᱚ ᱵᱟᱝᱞᱮ ᱪᱟᱞᱟᱣ ᱫᱟᱲᱮᱭᱟᱜ ᱠᱟᱱᱟ᱾ ᱟᱨ ᱦᱚᱸᱜᱼᱚᱭ ᱱᱚᱛᱮ ᱱᱚᱣᱟ ᱫᱚ ᱟᱹᱰᱤ ᱛᱟᱭᱱᱚᱢ ᱨᱚᱦᱚᱭ ᱦᱳᱲᱳ ᱠᱟᱱ ᱛᱟᱞᱮᱭᱟ, ᱟᱹᱣᱨᱤ, ᱦᱟᱹᱞᱤ ᱨᱮᱜᱮ ᱢᱮᱱᱟᱜᱼᱟ, ᱟᱹᱣᱨᱤ ᱜᱟᱱᱚᱜᱼᱟ ᱱᱚᱣᱟ ᱫᱚ᱾ ᱱᱚᱣᱟ ᱦᱳᱲᱳ ᱱᱚᱣᱟ ᱫᱚ ᱮᱴᱟᱜ ᱦᱳᱲᱳ ᱠᱟᱱᱟ, ᱱᱚᱣᱟ ᱫᱚ ᱦᱟᱸᱜ ᱚᱱᱟ ᱦᱳᱲᱳ ᱫᱚ ᱵᱟᱝ ᱠᱟᱱᱟ, ᱱᱚᱣᱟ ᱫᱚᱠᱚ ᱢᱮᱱᱟ ᱞᱚᱞᱟᱴ᱾ ᱱᱚᱣᱟ ᱫᱚ ᱫᱮᱨᱤ ᱜᱮᱭᱟ, ᱛᱟᱭᱱᱚᱢ ᱛᱮ ᱨᱚᱦᱚᱭ ᱠᱟᱱᱟ᱾ ᱫᱟᱜ ᱠᱚ ᱢᱮᱱᱟᱜ ᱜᱮᱭᱟ᱾ ᱟᱨᱦᱚᱸ ᱜᱷᱩᱴᱩ ᱠᱚᱨᱮᱱᱟᱜ ᱦᱳᱲᱳ ᱠᱚᱫᱚᱞᱮ ᱤᱨ ᱨᱟᱠᱟᱵ ᱥᱟᱢᱴᱟᱣ ᱠᱟᱫᱟ᱾ ᱚᱱᱟ ᱠᱚᱫᱚ ᱦᱟᱸᱜ ᱫᱮᱥᱤ ᱦᱳᱲᱳ ᱢᱮᱱᱛᱮ ᱠᱚ ᱢᱮᱱᱟ, ᱯᱟᱹᱦᱤᱞ ᱠᱷᱚᱱ ᱠᱚ ᱨᱚᱦᱚᱭ ᱟᱹᱜᱩ ᱠᱟᱫᱟ᱾ ᱚᱱᱟ ᱠᱚᱫᱚ ᱠᱚ ᱢᱮᱱᱟ ᱦᱮᱸᱫᱮ ᱦᱳᱲᱳ᱾ ᱟᱨ ᱦᱟᱸᱜ ᱚᱲᱟᱜ ᱨᱮ ᱢᱮᱱᱟᱜᱼᱟ, ᱦᱟᱸᱜ ᱞᱮ ᱫᱮᱠᱷᱟᱣ ᱟᱯᱮᱭᱟ᱾ ᱟᱨ ᱵᱟᱲᱜᱮ ᱡᱷᱟᱲᱜᱮ ᱠᱚᱨᱮ ᱦᱚᱛᱚᱫ ᱠᱚ, ᱠᱚᱸᱰᱷᱟ ᱠᱚ, ᱵᱮᱸᱜᱟᱲ ᱠᱚ, ᱡᱟᱦᱟᱸ ᱜᱮ ᱩᱛᱩ ᱞᱟᱹᱜᱤᱫ ᱠᱚᱞᱮ ᱨᱚᱦᱚᱭ ᱠᱟᱫᱟ᱾ ᱟᱨ ᱚᱱᱟ ᱦᱟᱸᱜ ᱠᱤᱨᱤᱧ ᱫᱚ ᱵᱟᱡᱟᱨ ᱪᱟᱞᱟᱜ ᱢᱮ, ᱵᱟᱡᱟᱨ ᱨᱮ ᱴᱟᱠᱟ ᱯᱩᱭᱥᱟᱹ ᱮᱢ ᱢᱮ, ᱪᱮᱫᱟᱜ ᱵᱚ ᱮᱢᱟ? ᱵᱟᱲᱜᱮ ᱠᱚ ᱢᱮᱱᱟᱜ ᱛᱟᱵᱚᱱᱟ, ᱚᱱᱟ ᱠᱚᱨᱮ ᱜᱮᱵᱚ ᱪᱟᱥᱟ᱾ ᱚᱲᱟᱜ ᱨᱮᱱᱟᱜ ᱩᱛᱩ ᱠᱚᱜᱮ ᱦᱩᱭᱩᱜ ᱢᱟ ᱥᱮ, ᱟᱫᱚ ᱪᱮᱫ ᱦᱚᱸ ᱵᱟᱝᱟ᱾ ᱦᱟᱸᱜ ᱱᱚᱛᱮ ᱟᱨᱦᱚᱸ ᱢᱮᱱᱟᱜᱼᱟ᱾ ᱚᱱᱮ ᱛᱟᱞᱮ ᱢᱟ, ᱱᱚᱜᱼᱚᱭ ᱱᱩᱱ ᱢᱟᱨᱟᱝ᱾ ᱢᱟ ᱧᱮᱞ ᱯᱮ ᱢᱟ᱾ ᱟᱞᱮ ᱢᱟ ᱵᱩᱨᱩ ᱫᱤᱥᱚᱢ ᱦᱚᱲ, ᱫᱷᱤᱨᱤ ᱵᱟᱹᱫᱽ ᱛᱟᱞᱮ᱾ ᱟᱫᱚ ᱫᱷᱤᱨᱤ ᱵᱟᱹᱫᱽ ᱨᱮᱦᱚᱸ ᱦᱟᱸᱜ ᱵᱟᱢ ᱪᱟᱥᱟ᱾ ᱦᱟᱱᱮ ᱦᱟᱱᱛᱮ ᱫᱚ ᱵᱩᱨᱩ ᱠᱚᱦᱚᱸ ᱢᱮᱱᱟᱜᱼᱟ᱾ ᱵᱩᱨᱩ ᱠᱚᱫᱚ ᱵᱟᱝ ᱫᱤᱥᱟᱹᱜ ᱠᱟᱱᱟ, ᱥᱤᱛᱩᱝ ᱮᱫᱟᱭ ᱛᱚ᱾ ᱱᱚᱣᱟ ᱫᱚ ᱦᱟᱹᱞᱤ ᱜᱮᱛᱟ ᱵᱚᱱ ᱫᱚ ᱢᱟᱹᱭ᱾ ᱛᱤᱥ ᱫᱚ ᱵᱮᱞᱮᱜᱼᱟ? ᱦᱳᱭ, ᱦᱟᱹᱞᱤ ᱜᱮᱭᱟ ᱱᱚᱣᱟ ᱫᱚ᱾ ᱦᱚᱸ, ᱛᱟᱭᱱᱚᱢ ᱛᱮ ᱨᱚᱦᱚᱭᱟᱜ ᱫᱚ᱾ ᱥᱤᱛᱩᱝ ᱮ ᱥᱤᱛᱩᱝ ᱮᱫᱟ ᱵᱟᱝ? ᱫᱟᱨᱮ ᱵᱩᱴᱟᱹ ᱨᱮ ᱢᱤᱫ ᱜᱷᱟᱹᱲᱤᱡ ᱮᱢ ᱫᱩᱲᱩᱵ ᱡᱤᱨᱟᱹᱜᱼᱟ᱾ ᱩᱱᱤ ᱢᱟᱹᱭ ᱜᱤᱫᱽᱨᱟᱹ ᱤᱨᱮᱫ ᱜᱮᱭᱟᱭ ᱜᱷᱟᱥ᱾ ᱮ ᱢᱟᱹᱭ, ᱚᱲᱟᱜ ᱫᱚ ᱵᱟᱢ ᱪᱟᱞᱟᱜᱼᱟ? ᱢᱤᱫ ᱜᱷᱟᱹᱲᱤᱡ ᱯᱚᱨ᱾ ᱟᱨ ᱢᱮᱨᱚᱢ ᱠᱚᱫᱚ ᱵᱟᱢ ᱜᱩᱯᱤ ᱛᱮ ᱤᱨ ᱤᱫᱤᱭᱟᱠᱚ ᱠᱟᱱᱟᱢ? ᱢᱮᱨᱚᱢ ᱠᱚᱫᱚ ᱵᱟᱢ ᱜᱩᱯᱤᱭᱟ? ᱚ᱾ ᱟᱨ ᱟᱯᱮ ᱫᱚ ᱦᱳᱲᱳ ᱫᱚᱯᱮ ᱤᱨ ᱠᱟᱫᱟ? ᱟᱹᱣᱨᱤ᱾ ᱟᱫᱚ ᱚᱲᱟᱜ ᱥᱮᱫ ᱪᱟᱞᱟᱣ ᱦᱩᱭ ᱞᱮᱱ ᱜᱮ ᱦᱟᱸᱜ, ᱚᱱᱟ ᱤᱭᱟᱹ ᱦᱳᱲᱳ ᱠᱚᱞᱮ ᱫᱮᱠᱷᱟᱣ ᱟᱯᱮᱭᱟ᱾ ᱪᱮᱫ ᱠᱚ ᱞᱟᱹᱭᱟ, ᱡᱟᱦᱟᱸ ᱜᱷᱩᱴᱩ ᱠᱚᱨᱮ ᱞᱮ ᱨᱚᱦᱚᱭ ᱞᱮᱫᱟ, ᱟᱨ ᱵᱟᱲᱜᱮ ᱠᱚᱨᱮ ᱪᱮᱫ ᱠᱚ ᱢᱮᱱᱟᱜ ᱛᱟᱞᱮᱭᱟ ᱩᱛᱩ ᱞᱟᱹᱜᱤᱫ, ᱚᱱᱟ ᱠᱚᱦᱚᱸ ᱫᱮᱠᱷᱟᱣ ᱟᱯᱮ ᱦᱩᱭᱩᱜᱼᱟ᱾ ᱛᱚ ᱱᱤᱛ ᱫᱚ ᱵᱟᱝ ᱦᱟᱸᱜ, ᱫᱷᱤᱱᱟᱹᱝ ᱥᱮᱫ᱾